ᱥᱟᱱᱟᱢ ᱠᱚᱜᱮ ᱡᱚᱦᱟᱨ᱾ ᱤᱧᱟᱹᱜ ᱤᱭᱩᱴᱩᱵᱽ ᱪᱮᱱᱮᱞ ᱛᱤᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱟᱨ ᱛᱮᱦᱮᱧ ᱟᱨ ᱢᱤᱫᱴᱟᱝ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ ᱟᱯᱮ ᱠᱚ ᱥᱟᱢᱟᱝ ᱛᱮ᱾ ᱟᱨᱦᱚᱸ ᱡᱟᱣ ᱞᱮᱠᱟ ᱜᱮ ᱛᱮᱦᱮᱧ ᱦᱚᱸ ᱤᱧ ᱠᱟᱹᱦᱱᱤ ᱜᱤᱧ ᱟᱹᱜᱩ ᱟᱠᱟᱫ ᱛᱟᱵᱚᱱᱟ᱾ ᱦᱳᱭ ᱪᱮ, ᱠᱟᱹᱦᱱᱤ ᱞᱟᱹᱭ ᱜᱮ ᱟᱹᱰᱤ ᱢᱚᱡᱽ ᱵᱩᱡᱷᱟᱹᱜ ᱠᱟᱱᱟ ᱥᱮ, ᱚᱱᱟ ᱠᱷᱟᱹᱛᱤᱨ ᱟᱨ ᱠᱟᱠᱟ ᱠᱚ ᱟᱨ ᱢᱟᱨᱟᱝ ᱦᱚᱲ ᱡᱟᱦᱟᱸ ᱡᱟᱹᱛᱤ ᱢᱮᱱᱟᱜ ᱠᱚᱣᱟ, ᱩᱱᱠᱩ ᱠᱚᱴᱷᱮᱱ ᱠᱟᱹᱦᱱᱤᱧ ᱠᱟᱞᱮᱠᱥᱚᱱᱮᱫᱼᱟ ᱟᱨ ᱟᱵᱚ, ᱢᱟᱱᱮ, ᱟᱯᱮ ᱠᱚ ᱥᱟᱢᱟᱝ ᱛᱤᱧ ᱟᱹᱜᱩ ᱥᱮᱴᱮᱨᱮᱫᱼᱟ, ᱵᱩᱡᱷᱟᱹᱣ ᱪᱮ? ᱮᱱᱠᱷᱟᱱ ᱛᱮᱦᱮᱧ ᱢᱤᱫᱴᱟᱝ ᱚᱱᱠᱟ ᱜᱮ ᱠᱟᱹᱦᱱᱤ, ᱟᱹᱰᱤ ᱢᱚᱡᱽ ᱠᱟᱹᱦᱱᱤ ᱠᱟᱱᱟ, ᱟᱸᱡᱚᱢ ᱛᱟᱵᱚᱱ ᱯᱮ ᱱᱟᱦᱟᱜ ᱮᱦᱚᱵ ᱠᱷᱚᱱ ᱢᱩᱪᱟᱹᱫ ᱫᱷᱟᱹᱵᱤᱡ, ᱢᱚᱡᱽ ᱵᱩᱡᱷᱟᱹᱜᱼᱟ᱾ ᱦᱚ, ᱪᱚᱞᱚ, ᱥᱴᱟᱨᱴ ᱮᱫ ᱟᱹᱧ ᱛᱚᱵᱮ, ᱦᱮᱸ ᱪᱮ? ᱢᱤᱫᱴᱟᱝ ᱡᱷᱚᱲᱮ ᱧᱩᱛᱩᱢᱟᱱ ᱜᱤᱫᱽᱨᱟᱹᱭ ᱛᱟᱦᱮᱸ ᱠᱟᱱ ᱛᱟᱦᱮᱸᱫ᱾ ᱟᱫᱚ ᱟᱡ ᱫᱟᱫᱟᱭ ᱢᱮᱛᱟᱭ ᱠᱟᱱᱟ, "ᱫᱩ, ᱟᱢ ᱫᱚ ᱥᱮᱱᱚᱜ ᱢᱮ, ᱜᱚᱰᱟ ᱦᱩᱲᱩ ᱦᱚᱨᱦᱚ ᱠᱟᱜ ᱢᱮ, ᱰᱟᱹᱝᱨᱤ ᱠᱚ ᱟᱞᱚᱢ ᱡᱚᱢ ᱦᱚᱪᱚ ᱠᱚᱣᱟ᱾" ᱟᱫᱚ ᱩᱱᱤ ᱡᱷᱚᱲᱮ ᱫᱚ ᱪᱟᱞᱟᱣᱱᱟ ᱜᱚᱰᱟ ᱦᱩᱲᱩ ᱦᱚᱨᱦᱚ ᱱᱟᱦᱟᱜ᱾ ᱟᱫᱚ ᱧᱮᱞ ᱠᱮᱫ ᱚᱱᱟ ᱜᱚᱰᱟ ᱦᱩᱲᱩ ᱨᱮᱫᱚ ᱜᱟᱹᱫᱷᱤ ᱠᱚ ᱞᱟᱜᱟᱣ ᱟᱠᱟᱱᱟ᱾ ᱟᱫᱚᱭ ᱢᱮᱱᱟ, "ᱱᱩᱠᱩ ᱜᱟᱹᱫᱷᱤ ᱫᱚ ᱪᱮᱫ ᱞᱮᱠᱟᱨᱤᱧ ᱞᱟᱜᱟ ᱠᱚᱣᱟ?" ᱟᱫᱚᱭ ᱵᱷᱟᱹᱵᱤ ᱵᱟᱲᱟ ᱜᱚᱫ ᱠᱮᱫᱼᱟ, "ᱱᱩᱠᱩ ᱫᱚ ᱫᱮᱭᱟ ᱥᱮᱫ ᱞᱤᱧ ᱪᱷᱚᱨ ᱟᱠᱚ ᱠᱷᱟᱱ ᱫᱚ ᱱᱟᱯᱟᱭ ᱟᱛᱟᱨ ᱜᱩᱡᱩᱜ ᱟᱠᱚ᱾" ᱟᱫᱚ ᱤᱱᱟᱹ ᱠᱷᱟᱱ ᱫᱚ ᱩᱱᱤ ᱡᱷᱚᱲᱮ ᱫᱚ ᱦᱮᱡ ᱮᱱᱛᱮ ᱟᱫᱚ ᱫᱮᱭᱟ ᱥᱤᱞᱮ ᱤᱫᱤ ᱠᱮᱜᱼᱟ ᱚᱲᱟᱜ ᱠᱷᱚᱱᱟᱜ ᱟᱨᱮ ᱟᱛᱟᱨᱟᱜ ᱠᱚᱣᱟ᱾ ᱟᱛᱟᱨᱟᱜ ᱠᱚ ᱠᱷᱟᱱ ᱫᱚ ᱚᱱᱟ ᱦᱩᱲᱩ ᱫᱚ ᱵᱟᱪᱮ ᱚᱴᱮᱡ ᱮᱱᱟ᱾ ᱚᱴᱮᱡ ᱮᱱ ᱠᱷᱟᱱ ᱫᱚᱭ ᱢᱮᱱᱟ, "ᱦᱚᱸ, ᱱᱤᱛᱚᱜ ᱫᱚ ᱴᱷᱤᱠ ᱜᱟᱹᱫᱷᱤ ᱠᱚ ᱜᱩᱡᱩᱜ ᱠᱟᱱᱟ, ᱟᱛᱟᱨ ᱜᱩᱡᱩᱜ ᱠᱟᱱᱟ ᱠᱚ᱾" ᱟᱫᱚ ᱚᱲᱟᱜ ᱛᱮ ᱨᱩᱣᱟᱹᱲ ᱦᱮᱡ ᱮᱱᱟ᱾ ᱟᱫᱚ ᱟᱡ ᱫᱟᱫᱟᱭ ᱢᱮᱛᱟᱭ ᱠᱟᱱᱟ, "ᱪᱮᱫ ᱞᱮ ᱦᱮᱡ ᱮᱱ ᱫᱚᱢ?" ᱟᱫᱚᱭ ᱢᱮᱱᱟ, "ᱦᱚᱸ, ᱩᱱᱠᱩ ᱜᱟᱹᱫᱷᱤ ᱡᱟᱦᱟᱸ ᱡᱟᱹᱛ ᱜᱮ ᱵᱟᱠᱚ ᱞᱟᱜᱟᱣ ᱞᱮᱱ ᱛᱟᱦᱮᱸ, ᱩᱱᱠᱩ ᱡᱟᱹᱛᱤᱧ ᱟᱛᱟᱨ ᱜᱚᱡ ᱪᱟᱵᱟ ᱟᱠᱟᱫ ᱠᱚᱣᱟ᱾" ᱩᱱᱤ ᱢᱮᱱᱟ, "ᱟᱛᱟᱨ ᱜᱚᱡ ᱟᱠᱟᱫ ᱠᱚ ᱢᱟᱱᱮ ᱢᱟ ᱱᱩᱭ ᱢᱟ ᱦᱩᱲᱩ ᱫᱟᱨᱮ ᱠᱚ ᱡᱮᱛᱮ ᱟᱛᱟᱨ ᱜᱚᱡ ᱪᱟᱵᱟ ᱟᱠᱟᱫ, ᱱᱩᱭ ᱫᱚ ᱵᱟᱭ ᱜᱟᱱᱚᱜᱼᱟ, ᱪᱷᱟᱰᱚ᱾" ᱢᱮᱛᱟᱭ ᱠᱟᱱᱟ, "ᱦᱚᱸ, ᱴᱷᱤᱠ ᱜᱮᱭᱟ, ᱤᱧ ᱠᱟᱹᱢᱤᱧ ᱪᱟᱞᱟᱜ ᱠᱟᱱᱟ ᱵᱟᱦᱨᱮ ᱥᱮᱱ, ᱟᱨ ᱟᱢ ᱟᱭᱳ ᱱᱟᱦᱟᱜ ᱞᱚᱞᱚ ᱫᱟᱜ ᱛᱮ ᱜᱟᱹᱫᱷᱤ ᱯᱷᱩᱨᱪᱟᱹ ᱠᱟᱭ ᱢᱮ, ᱟᱨ ᱚᱱᱟ ᱡᱮᱰᱮᱨ ᱥᱮᱱ ᱨᱮ ᱱᱟᱦᱟᱜ ᱡᱮᱰᱮᱨ ᱠᱟᱭ ᱢᱮ, ᱦᱳᱭ ᱪᱮ, ᱥᱤᱛᱩᱝ ᱥᱮᱱ ᱱᱟᱦᱟᱜ ᱡᱮᱰᱮᱨ ᱧᱚᱜ ᱠᱟᱭ ᱢᱮ᱾" ᱟᱫᱚ ᱱᱚᱝᱠᱟ, "ᱦᱚᱸ, ᱛᱚᱵᱮ ᱴᱷᱤᱠ ᱜᱮᱭᱟ᱾" ᱟᱫᱚ ᱪᱟᱞᱟᱣᱮᱱᱟ ᱟᱡ ᱫᱟᱫᱟ ᱠᱟᱹᱢᱤ ᱛᱮ, ᱟᱨ ᱱᱩᱭ ᱫᱚ ᱪᱮᱫ ᱮ ᱪᱤᱠᱟᱹ ᱠᱮᱜᱼᱟ? ᱫᱟᱜ ᱮ ᱞᱚᱞᱚ ᱠᱮᱜᱼᱟ ᱥᱚᱠᱛᱚ, ᱜᱷᱟᱭ ᱜᱷᱟᱭ, ᱮᱭ ᱥᱚᱨᱤ, ᱠᱷᱟᱭ ᱠᱷᱟᱭ ᱵᱟᱪᱷᱟᱝ ᱠᱮᱜᱼᱟ, ᱠᱷᱟᱵᱟᱲ ᱠᱷᱟᱵᱟᱲ ᱦᱮᱰᱮᱡ ᱦᱚᱪᱚ ᱠᱮᱜᱼᱟ᱾ ᱟᱨ ᱟᱡ ᱟᱭᱳ ᱚᱱᱟ, ᱢᱟᱱᱮ, ᱯᱟᱨᱠᱚᱢ ᱤᱫᱤ ᱠᱮᱫ ᱛᱮ ᱟᱡ ᱟᱭᱳ ᱚᱸᱰᱮ ᱜᱤᱛᱤᱡ, ᱢᱟᱱᱮ, ᱫᱩᱲᱩᱵ ᱠᱮᱫᱮᱭᱟ᱾ ᱫᱩᱲᱩᱵ ᱠᱮᱫᱮ ᱛᱮ ᱛᱟᱭᱚᱢ ᱟᱫᱚ ᱛᱩᱯᱩᱭ ᱠᱟᱱᱟᱭ ᱱᱟᱦᱟᱜ᱾ ᱮᱱᱠᱷᱟᱱ ᱫᱚ ᱞᱚᱞᱚ ᱫᱟᱜ ᱮ ᱫᱩᱞ ᱟᱠᱟᱫᱟ, ᱢᱟᱱᱮ ᱜᱚᱡ ᱟᱠᱟᱱᱟᱭ᱾ ᱟᱫᱚ ᱜᱚᱡ ᱮᱱ ᱠᱷᱟᱱ ᱫᱚ ᱟᱫᱚ ᱪᱮᱫ, ᱟᱡ ᱢᱟ ᱞᱟᱹᱭ ᱠᱟᱫᱮᱭᱟ ᱥᱮ ᱟᱡ ᱟᱭᱳ ᱱᱟᱦᱟᱜ ᱡᱮᱰᱮᱨ ᱠᱟᱭᱟ ᱛᱩᱯᱩᱭ ᱠᱟᱛᱮ᱾ ᱟᱫᱚ ᱚᱱᱟ ᱡᱷᱟᱹᱱᱴᱤ ᱫᱟᱨᱮ ᱥᱮᱱ ᱨᱮ ᱟᱫᱚᱭ ᱴᱮᱸᱰᱟᱨ ᱟᱠᱟᱫᱟ᱾ ᱴᱮᱸᱰᱟᱨ ᱟᱠᱟᱫᱮ ᱠᱷᱟᱱ ᱫᱚ ᱟᱫᱚ ᱟᱡ ᱫᱟᱫᱟ ᱦᱮᱡ ᱮᱱᱟ, ᱟᱫᱚᱭ ᱢᱮᱛᱟᱭ ᱠᱟᱱᱟ, "ᱪᱮᱞᱮ ᱟᱭᱳᱢ ᱛᱩᱯᱩ ᱠᱟᱫᱮᱭᱟ?" "ᱦᱚᱸ, ᱛᱩᱯᱩ ᱠᱟᱫᱮᱭᱟᱹᱧ᱾" "ᱡᱮᱰᱮᱨ ᱠᱟᱫᱮᱭᱟᱢ ᱛᱚ?" "ᱦᱚᱸ, ᱡᱮᱰᱮᱨ ᱠᱟᱫᱮᱭᱟᱹᱧ᱾" ᱟᱫᱚ ᱥᱮᱱ ᱮᱱᱟᱭ ᱴᱮᱸᱰᱟᱨ ᱟᱠᱟᱫᱮᱭᱟ᱾ ᱟᱫᱚ ᱤᱱᱟᱹᱜ ᱠᱷᱟᱱ ᱫᱚ ᱪᱟᱞᱟᱣ ᱮᱱᱟᱭ ᱟᱭᱳ ᱢᱮᱱᱛᱮ ᱦᱚᱦᱚ ᱧᱚᱜ, ᱢᱟᱱᱮ ᱱᱚᱝᱠᱟ ᱥᱟᱵ ᱧᱚᱜ ᱠᱟᱛᱮᱫ ᱟᱭᱳ ᱢᱮᱱᱛᱮ ᱦᱚᱦᱚ ᱟᱫᱮᱭᱟ, ᱱᱟᱥᱮ ᱴᱷᱮᱞᱟᱣ ᱧᱚᱜ ᱜᱚᱫ ᱠᱟᱫᱮᱭᱟ, ᱮᱱᱠᱷᱟᱱ ᱫᱚ ᱩᱱᱤ ᱢᱟ ᱨᱟᱢᱯᱟᱨᱟᱲᱟᱝ ᱵᱷᱤᱸᱫᱟᱹᱲᱮᱱᱟ᱾ ᱨᱟᱹᱜᱤᱭᱮᱱᱟᱭ ᱥᱚᱠᱛᱚ, ᱚᱸᱰᱮ ᱢᱟᱹᱨ ᱟᱫᱚ ᱡᱷᱚᱬᱮ ᱞᱟᱜᱟᱭᱮ ᱫᱚ, ᱞᱟᱜᱟ ᱠᱮᱫᱮᱭᱟᱭ, ᱡᱷᱚᱬᱮ ᱫᱟᱹᱲ ᱠᱟᱜᱼᱟᱭ, ᱟᱡ ᱫᱟᱫᱟ ᱦᱚᱸᱭ ᱞᱟᱜᱟ ᱠᱟᱫᱮ ᱜᱮᱭᱟ, ᱫᱟᱹᱲ ᱠᱟᱜᱼᱟᱭ, ᱫᱟᱹᱲ ᱠᱟᱜᱼᱟᱭ, ᱱᱩᱭ ᱦᱚᱸ ᱞᱟᱜᱟ ᱠᱟᱫᱮ ᱜᱮᱭᱟᱭ, ᱞᱟᱜᱟ ᱠᱟᱫᱮ ᱜᱮᱭᱟ᱾ ᱛᱟᱨᱯᱚᱨᱮ ᱚᱸᱰᱮ ᱠᱷᱚᱱ ᱛᱮ ᱚᱠᱟ ᱥᱮᱱ ᱛᱮ ᱱᱟᱦᱟᱜ ᱮ ᱞᱟᱜᱟ ᱠᱟᱫᱮᱭᱟ, ᱚᱱᱟ ᱫᱷᱟᱨᱮ ᱨᱮᱫᱚ ᱢᱤᱫᱴᱟᱝ ᱰᱟᱹᱝᱨᱤ, ᱢᱟᱱᱮ ᱜᱚᱡ ᱰᱟᱹᱝᱨᱤ ᱠᱚ ᱠᱷᱟᱞᱮ ᱠᱟᱱᱟ᱾ ᱟᱫᱚ ᱩᱱᱤ ᱡᱷᱚᱬᱮ ᱫᱚ ᱪᱮᱫ ᱮ ᱪᱤᱠᱟᱹ ᱠᱮᱜᱼᱟ, ᱫᱟᱹᱲ ᱛᱩᱞᱩᱡ ᱜᱮ ᱚᱱᱟ ᱰᱟᱹᱝᱨᱤ ᱞᱟᱡ ᱫᱚ ᱴᱷᱮᱢᱟ ᱛᱟᱨᱟ ᱠᱮᱜᱼᱟ᱾ ᱴᱷᱮᱢᱟ ᱛᱟᱨᱟ ᱠᱮᱫ ᱠᱷᱟᱱ ᱫᱚ ᱩᱱᱤ ᱫᱚ ᱫᱟᱹᱲ ᱠᱮᱜᱼᱟᱭ, ᱫᱟᱹᱲ ᱠᱮᱜᱼᱟᱭ, ᱱᱩᱭ ᱦᱚᱸᱭ ᱠᱩᱫᱟᱹᱣ ᱠᱟᱫᱮ ᱜᱮᱭᱟ᱾ ᱢᱟᱹᱨ ᱢᱤᱫᱴᱟᱝ ᱢᱟᱨᱟᱝ ᱚᱠᱚᱡ ᱫᱟᱨᱮ ᱥᱮᱴᱮᱨ ᱠᱮᱫ ᱠᱷᱟᱱᱮ, ᱚᱸᱰᱮ ᱫᱟᱹᱲ ᱥᱮᱴᱮᱨ ᱠᱮᱫ ᱠᱷᱟᱱ ᱚᱱᱟ ᱫᱟᱨᱮ ᱜᱷᱚᱸᱜᱚᱨ ᱨᱮ ᱫᱟᱹᱲ ᱵᱚᱞᱚᱭᱮᱱᱟ᱾ ᱫᱟᱹᱲ ᱵᱚᱞᱚᱭᱮᱱ ᱠᱷᱟᱱ ᱫᱚ ᱟᱡ ᱫᱟᱫᱟ ᱪᱮᱫ ᱪᱤᱠᱟᱹ ᱠᱮᱜᱼᱟ, ᱢᱤᱫᱴᱟᱝ ᱰᱟᱝ ᱛᱮ ᱦᱩᱲᱩᱝ ᱮ ᱦᱩᱲᱩᱝ ᱠᱮᱫᱟ, ᱫᱚ ᱦᱩᱲᱩᱝ ᱮ ᱦᱩᱲᱩᱝ ᱠᱮᱫᱟ᱾ ᱟᱫᱚ ᱡᱮᱛᱮ ᱵᱮᱲᱮ ᱱᱩᱭ ᱢᱟᱱᱮ ᱦᱟᱱᱮ ᱫᱟᱹᱲ ᱡᱚᱠᱷᱟᱡ ᱮ ᱞᱟᱡ ᱡᱚ ᱵᱟᱭ ᱴᱷᱮᱢᱟ ᱛᱟᱨᱟ ᱞᱟᱜᱼᱟ ᱰᱟᱹᱝᱨᱤ ᱞᱟᱡ, ᱚᱱᱟ ᱰᱟᱹᱝᱨᱤ ᱞᱟᱡ ᱚᱱᱟ ᱤᱭᱟᱹ ᱨᱮᱫᱚ, ᱰᱟᱝ ᱨᱮᱫᱚ ᱵᱮᱫᱷᱟᱣ ᱜᱚᱫ ᱠᱟᱫᱟᱭ᱾ ᱵᱮᱫᱷᱟᱣ ᱜᱚᱫ ᱠᱟᱜ ᱠᱷᱟᱱ ᱫᱚ ᱱᱩᱭ ᱚᱨ ᱚᱰᱚᱠ ᱟᱠᱟᱫ ᱡᱮᱱᱛᱮ ᱧᱮᱞ ᱠᱮᱜᱼᱟᱭ, ᱢᱮᱱᱮᱫ, "ᱦᱚᱸ, ᱱᱤᱛᱚᱜ ᱫᱚᱧ ᱦᱚᱴᱚᱨ ᱜᱚᱡ ᱟᱠᱟᱫᱮᱭᱟ ᱱᱩᱭ ᱫᱚ᱾" ᱟᱫᱚ ᱤᱱᱟᱹᱜ ᱠᱷᱟᱱ ᱫᱚ ᱟᱹᱰᱤ ᱢᱚᱡᱟ ᱜᱮ, ᱦᱮᱸ ᱪᱮ? ᱰᱟᱹᱝᱨᱤ ᱞᱟᱡ ᱛᱮ ᱱᱟᱦᱟᱜ ᱟᱡ ᱫᱟᱫᱟ ᱦᱚᱸᱭ ᱵᱷᱮᱣᱱᱟᱭᱮᱱᱟ ᱡᱮ, "ᱵᱟᱝᱟ, ᱱᱚᱣᱟ ᱫᱚ ᱡᱷᱚᱬᱮᱭᱟᱜ ᱞᱟᱡ ᱜᱮ ᱱᱟᱦᱟᱜ ᱤᱧ ᱦᱚᱴᱚᱨ ᱚᱰᱚᱠ ᱟᱠᱟᱫᱼᱟ" ᱢᱮᱱᱛᱮ᱾ ᱛᱟᱭᱚᱢ ᱫᱚ ᱟᱫᱚ ᱠᱷᱟᱱ ᱫᱚ ᱨᱩᱣᱟᱹᱲ ᱦᱮᱡ ᱮᱱᱟ᱾ ᱟᱡ ᱢᱟ ᱵᱷᱟᱹᱵᱤ ᱠᱮᱜᱼᱟ, "ᱱᱩᱭ ᱢᱟ ᱦᱚᱴᱚᱨ ᱜᱚᱡ ᱠᱤᱫᱤᱧᱟ᱾" ᱟᱫᱚ ᱨᱩᱣᱟᱹᱲ ᱦᱮᱡ ᱮᱱᱛᱮ ᱟᱫᱚ ᱱᱟᱦᱟᱜ ᱮ ᱛᱮᱱᱟᱱ ᱵᱷᱟᱸᱰᱟᱱ ᱠᱚ ᱩᱢᱩᱜ ᱠᱟᱱᱟ᱾ ᱟᱫᱚ ᱰᱷᱩᱞᱟᱹ ᱞᱟᱛᱟᱨ ᱱᱟᱦᱟᱜ ᱦᱟᱺᱰᱤ ᱪᱚᱰᱚᱨᱮᱜᱼᱟᱭ᱾ ᱱᱩᱭ ᱡᱷᱚᱬᱮ ᱦᱚᱸ ᱦᱮᱡ ᱟᱠᱟᱱᱟ ᱛᱤᱨᱮ ᱪᱚᱝ, ᱦᱮᱡ ᱠᱟᱛᱮ ᱚᱱᱟ ᱰᱷᱩᱞᱟᱹ ᱞᱟᱛᱟᱨ ᱨᱮᱜᱮ ᱩᱱᱤ ᱦᱚᱸᱭ ᱵᱚᱞᱚ ᱟᱠᱟᱱᱟ᱾ ᱵᱚᱞᱚ ᱟᱠᱟᱱ ᱠᱷᱟᱱ ᱫᱚ ᱛᱟᱨᱯᱚᱨᱮ ᱱᱩᱭ ᱱᱟᱦᱟᱜ ᱟᱫᱚ ᱡᱮᱛᱮ ᱵᱮᱲᱮ ᱦᱟᱺᱰᱤ ᱱᱚᱝᱠᱟᱭ ᱪᱚᱰᱚᱨ ᱡᱚᱠᱷᱟᱡ ᱱᱟᱦᱟᱜ ᱱᱚᱝᱠᱟᱭ ᱵᱟᱠᱷᱮᱬᱮᱜᱼᱟ, "ᱱᱮ ᱡᱷᱚᱬᱮ, ᱟᱢ ᱧᱩᱛᱩᱢ ᱛᱮ ᱦᱟᱺᱰᱤᱧ ᱪᱚᱰᱚᱨᱮᱜᱼᱟ, ᱧᱩ ᱠᱟᱜ ᱢᱮ᱾" ᱟᱨ ᱡᱷᱚᱬᱮ ᱦᱚᱸᱭ ᱢᱮᱱᱮᱜᱼᱟ, "ᱦᱩᱸ᱾" ᱤᱱᱟᱹᱜ ᱠᱷᱟᱱ ᱟᱨᱦᱚᱸ ᱫᱟᱠᱟ ᱯᱩᱨᱤ ᱱᱟᱦᱟᱜ ᱮᱢᱮᱜᱼᱟ, ᱚᱱᱠᱟ ᱜᱮ ᱵᱚᱸᱜᱟᱭᱮᱜᱼᱟᱭ ᱱᱟᱦᱟᱜ, "ᱱᱮ ᱡᱷᱚᱬᱮ, ᱟᱢ ᱧᱩᱛᱩᱢ ᱛᱮ ᱫᱟᱠᱟᱧ ᱮᱢᱮᱜᱼᱟ, ᱡᱚᱢ ᱠᱟᱜ ᱢᱮ᱾" ᱟᱨᱦᱚᱸᱭ ᱢᱮᱱᱮᱜᱼᱟ, ᱚᱱᱟ ᱰᱷᱩᱞᱟᱹ ᱵᱷᱤᱛᱨᱤ ᱠᱷᱚᱡᱟᱜ ᱜᱮ ᱱᱟᱦᱟᱜ ᱡᱷᱚᱬᱮ ᱢᱮᱱᱮᱜᱼᱟ, "ᱦᱩᱸ᱾" ᱱᱩᱭ ᱢᱟ ᱦᱟᱱᱟ ᱫᱟᱨᱮ ᱨᱮᱧ ᱦᱚᱴᱚᱨ ᱜᱚᱡ ᱦᱚᱴᱚ ᱠᱟᱫᱟ, ᱱᱚᱰᱮ ᱫᱚ ᱚᱠᱟᱨᱮ ᱦᱩᱸ ᱠᱟᱱᱟ? ᱪᱮᱫ ᱞᱮᱠᱟ ᱨᱮ ᱪᱚᱠᱤᱱ ᱠᱚᱯᱤᱭᱚᱜ ᱧᱟᱯᱟᱢ ᱮᱱᱟ? ᱢᱟ ᱦᱟᱹᱱᱠᱤᱱ, ᱦᱟᱹᱱᱤ ᱦᱚᱸ ᱰᱷᱩᱞᱟᱹ ᱞᱟᱛᱟᱨ ᱨᱮᱜᱮ, ᱱᱩᱭ ᱦᱚᱸ ᱰᱷᱩᱞᱟᱹ ᱞᱟᱛᱟᱨ ᱨᱮᱜᱮ᱾ ᱢᱟᱹᱨ ᱚᱸᱰᱮ ᱠᱷᱚᱡᱟᱜ ᱟᱨᱦᱚᱸ ᱠᱤᱱ, ᱢᱟᱱᱮ, ᱠᱩᱯᱫᱟᱹᱣ ᱮᱱᱟ ᱠᱤᱱ, ᱚᱰᱚᱠ ᱮᱱᱟ ᱠᱤᱱ, ᱠᱩᱯᱫᱟᱹᱣ ᱚᱰᱚᱠ ᱮᱱᱟ ᱠᱤᱱ, ᱠᱩᱫᱟᱹᱣ ᱠᱮᱫᱮᱭᱟᱭ, ᱠᱩᱫᱟᱹᱣ ᱠᱮᱫᱮᱭᱟᱭ, ᱥᱮ ᱱᱚᱝᱠᱟᱭ ᱠᱩᱫᱟᱹᱣ ᱞᱮᱫᱮ ᱫᱚ ᱠᱩᱫᱟᱹᱣ ᱟᱫ ᱩᱛᱟᱹᱨ ᱠᱟᱫᱮᱭᱟ᱾ ᱱᱚᱰᱮ ᱜᱮ ᱠᱟᱹᱦᱱᱤ ᱫᱚ ᱢᱩᱪᱟᱹᱫ ᱮᱱᱟ᱾ ᱟᱨ ᱪᱮᱫ ᱞᱮᱠᱟ ᱠᱟᱹᱦᱱᱤ ᱛᱟᱦᱮᱸ ᱠᱟᱱ ᱛᱟᱦᱮᱸᱫ, ᱞᱟᱹᱭ ᱛᱟᱵᱚᱱ ᱯᱮ, ᱦᱳᱭ ᱪᱮ? ᱟᱨ ᱤᱧ ᱦᱚᱸ ᱟᱹᱰᱤ ᱢᱚᱡᱽ ᱜᱤᱧ ᱵᱩᱡᱷᱟᱹᱣ ᱠᱮᱜᱼᱟ᱾ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱞᱟᱹᱭ ᱛᱟᱵᱚᱱ ᱯᱮ ᱱᱟᱦᱟᱜ ᱠᱚᱢᱮᱱᱴ ᱵᱚᱠᱥ ᱨᱮ ᱱᱤᱦᱟᱹᱛᱤ᱾ ᱟᱨ ᱱᱤᱛ ᱫᱷᱟᱹᱵᱤᱡ ᱛᱮ ᱤᱧᱟᱹᱜ ᱪᱮᱱᱮᱞ ᱨᱮ ᱚᱠᱚᱭ ᱠᱚᱯᱮ ᱱᱟᱣᱟ ᱜᱮ ᱛᱟᱵᱚᱱᱟ, ᱯᱞᱤᱡᱽ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱞᱟᱭᱤᱠ, ᱥᱮᱭᱟᱨ, ᱠᱚᱢᱮᱱᱴ ᱦᱚᱸ ᱟᱞᱚ ᱯᱮ ᱦᱤᱲᱤᱧ ᱛᱟᱵᱚᱱᱟ, ᱦᱳᱭ ᱪᱮ? ᱟᱨ ᱢᱟ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱮᱜᱼᱟ᱾ ᱥᱟᱱᱟᱢ ᱠᱚᱜᱮ ᱟᱨ ᱫᱚᱦᱲᱟ ᱡᱚᱦᱟᱨ᱾